ᱵᱟᱱᱟ ᱮᱱᱮᱡ ᱦᱚᱸ ᱧᱮᱞ ᱠᱷᱟᱡ ᱯᱮ ᱦᱤᱡᱩᱜ ᱯᱮ ᱦᱳ, ᱵᱟᱱᱟ ᱮᱱᱮᱡ ᱦᱚᱸ ᱧᱮᱞ ᱠᱷᱟᱡ ᱯᱮ ᱦᱤᱡᱩᱜ ᱯᱮ ᱦᱳ, ᱟᱹᱰᱤ ᱛᱮ ᱟᱹᱰᱤ ᱞᱟᱸᱫᱟ ᱞᱟᱸᱫᱟ ᱛᱮᱯᱮ ᱯᱷᱟᱸᱫᱟᱭᱟ ᱟᱨ ᱯᱷᱟᱸᱫᱟ ᱯᱷᱟᱸᱫᱟ ᱛᱮᱯᱮ ᱞᱟᱸᱫᱟ᱾ ᱟᱹᱰᱤ ᱦᱟᱦᱟᱲᱟ ᱥᱮᱨᱮᱧ, ᱟᱹᱰᱤ ᱛᱮ ᱟᱹᱰᱤ ᱦᱟᱦᱟᱲᱟ ᱵᱟᱱᱟ ᱮᱱᱮᱡᱼᱟ ᱟᱨ ᱥᱮᱨᱮᱧᱟ᱾ ᱛᱚ ᱜᱟᱛᱮ ᱠᱚ, ᱟᱹᱰᱤ ᱛᱮ ᱟᱹᱰᱤ ᱨᱳᱢᱟᱱᱴᱤᱠ, ᱟᱹᱰᱤ ᱵᱮᱥ ᱥᱮᱨᱮᱧ ᱠᱟᱱᱟ, ᱡᱟᱦᱟᱸ ᱫᱚ ᱵᱟᱱᱟ ᱮᱱᱮᱡ ᱨᱮᱱᱟᱜ ᱠᱟᱱᱟ᱾ ᱳᱠᱮ, ᱛᱚ ᱜᱟᱛᱮ ᱠᱚ, ᱱᱤᱭᱟᱹ ᱵᱟᱨᱮ ᱤᱧ ᱞᱟᱹᱭ ᱯᱮ, ᱡᱟᱦᱟᱸᱭ ᱥᱮᱨᱮᱧ ᱠᱟᱫ ᱛᱟᱵᱚᱱᱟ ᱩᱱᱠᱤᱱ ᱫᱚ ᱠᱟᱱᱟ ᱠᱤᱱ ᱱᱚᱢᱤᱛᱟ ᱠᱤᱥᱠᱩ ᱫᱤ ᱟᱨ ᱢᱮᱦᱮᱱᱛᱟ ᱥᱚᱨᱮᱱ ᱫᱟ᱾ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱦᱩᱭᱩᱜ ᱵᱟᱞᱟ ᱢᱮᱱᱟᱜᱼᱟ᱾ ᱟᱨ ᱦᱤᱨᱳ ᱞᱮᱠᱟᱛᱮ ᱦᱮᱱᱟᱜ ᱠᱤᱱᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱛᱤᱱᱟᱹᱜ ᱵᱟᱹᱲᱤᱭᱟ, ᱛᱤᱱᱟᱹᱜ ᱠᱚᱢᱮᱰᱤ ᱠᱮ ᱥᱟᱛ ᱱᱤᱭᱟᱹ ᱵᱷᱤᱰᱤᱭᱳ ᱦᱩᱭᱩᱜ ᱵᱟᱞᱟ ᱢᱮᱱᱟᱜᱼᱟ᱾ ᱳᱠᱮ, ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱭᱟ ᱦᱩᱭᱩᱜ ᱵᱟᱞᱟ ᱢᱮᱱᱟᱜᱼᱟ᱾ ᱳᱠᱮ᱾ ᱦᱤᱡᱩᱜ ᱯᱮ ᱥᱮ ᱵᱚᱭᱦᱟ ᱠᱚ, ᱦᱤᱡᱩᱜ ᱯᱮ ᱥᱮ ᱢᱤᱥᱨᱟ ᱠᱚ, ᱧᱮᱞ ᱠᱷᱟᱡ ᱯᱮ ᱤᱧᱟᱹᱜ ᱵᱟᱱᱟ ᱮᱱᱮᱡ᱾ ᱫᱚᱱ ᱠᱩᱪᱩᱲ ᱠᱩᱧᱪᱩᱲ ᱟᱛᱮ ᱵᱟᱱᱟ ᱥᱟᱶᱤᱧ ᱮᱱᱮᱡ, ᱫᱚᱱ ᱠᱩᱪᱩᱲ ᱠᱩᱧᱪᱩᱲ ᱟᱛᱮ ᱵᱟᱱᱟ ᱥᱟᱶᱤᱧ ᱮᱱᱮᱡ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱮᱱᱮᱡ ᱥᱮᱨᱮᱧ ᱩᱱᱤ ᱵᱟᱹᱲᱤᱭᱟ ᱨᱳᱢᱟᱱᱴᱤᱠ ᱫᱚ ᱵᱟᱱᱟ ᱮᱱᱮᱡ ᱥᱟᱶᱛᱮ ᱩᱱᱤ ᱠᱚ ᱧᱩᱛᱩᱢ ᱞᱟᱹᱴᱩ ᱠᱤᱥᱠᱩ ᱫᱟ, ᱟᱨ ᱥᱮᱨᱮᱧ ᱥᱟᱶ ᱡᱟᱦᱟᱸᱭ ᱵᱟᱱᱟᱢ ᱠᱟᱫ ᱩᱱᱤ ᱠᱚ ᱧᱩᱛᱩᱢ ᱰᱤᱡᱮ ᱚᱵᱤᱱᱟᱥ ᱫᱟᱫᱟ᱾ ᱳᱠᱮ ᱜᱟᱛᱮ ᱠᱚ, ᱱᱤᱭᱟᱹ ᱵᱷᱤᱰᱤᱭᱳ ᱨᱮ ᱡᱩᱫᱤ ᱯᱚᱭᱥᱟ ᱠᱷᱚᱨᱪᱟ ᱱᱮ ᱠᱷᱚᱨᱪᱟ ᱣᱟᱞᱟ ᱠᱷᱚᱨᱪᱟ ᱪᱩᱠᱩ ᱩᱱᱤ ᱠᱷᱚᱨᱪᱟ ᱠᱚ ᱛᱟᱵᱚᱱᱟ ᱵᱟᱱᱴᱤ ᱦᱟᱸᱥᱫᱟ ᱟᱨ ᱰᱟᱭᱨᱮᱠᱴᱚᱨ ᱠᱟᱫ ᱛᱟᱵᱚᱱᱟ ᱥᱩᱵᱚᱨᱱᱚᱛᱟ ᱥᱚᱨᱮᱱ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱟᱜ ᱞᱟᱭᱤᱠ ᱯᱮ, ᱞᱟᱭᱤᱠ ᱯᱮ ᱟᱨ ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ, ᱵᱮᱞ ᱟᱭᱠᱚᱱ ᱢᱮᱱᱟᱜᱼᱟ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱪᱮᱱᱮᱞ ᱯᱮ ᱧᱮᱞ ᱧᱟᱢᱟ᱾ Okay, thank you so much.